ᱪᱟᱥ ᱟᱠᱟᱫᱼᱟ? ᱦᱚᱸ, ᱟᱹᱞᱤᱧ ᱜᱮᱞᱤᱧ ᱪᱟᱥ ᱟᱠᱟᱫᱼᱟ᱾ ᱟᱫᱚ ᱜᱚᱢᱠᱮ, ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚᱵᱚᱱ ᱠᱟᱛᱷᱟᱭᱟ ᱛᱩᱲᱤ ᱤᱫᱤ ᱠᱟᱛᱮᱫ᱾ ᱤᱧ ᱯᱟᱹᱪᱷᱞᱟᱹ ᱨᱮᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱛᱩᱲᱤ ᱤᱫᱤ ᱠᱟᱛᱮᱫ ᱵᱚᱱ ᱠᱟᱛᱷᱟᱭᱟ᱾ ᱟᱨ ᱚᱱᱟ ᱞᱟᱹᱜᱤᱫ ᱛᱮ ᱢᱤᱫᱴᱟᱝ ᱪᱟᱹᱥᱤ ᱴᱷᱮᱱᱤᱧ ᱦᱮᱡ ᱟᱠᱟᱱᱟ, ᱟᱡᱟᱜ ᱵᱟᱲᱜᱮ᱾ ᱟᱨ ᱩᱱᱤ ᱵᱚᱱ ᱠᱩᱞᱤᱭᱮᱭᱟ, ᱩᱱᱤ ᱴᱷᱮᱱ ᱠᱷᱚᱱᱟᱜ ᱜᱮᱵᱚᱱ ᱠᱩᱞᱤᱭᱮᱭᱟ ᱵᱚᱱ ᱡᱮ ᱱᱚᱣᱟ ᱛᱩᱲᱤ ᱪᱟᱥ ᱨᱮ ᱛᱤᱱᱟᱹᱜ ᱜᱟᱱ ᱠᱷᱚᱨᱪᱚ ᱢᱮᱱᱟᱜᱼᱟ, ᱚᱠᱟ ᱥᱚᱢᱚᱭ ᱨᱮ ᱪᱟᱥ ᱦᱩᱭᱩᱜᱼᱟ, ᱱᱚᱣᱟ ᱛᱩᱲᱤ ᱚᱢᱚᱨ ᱠᱟᱛᱮᱫ ᱛᱤᱱᱟᱹᱜ ᱯᱚᱨᱤᱢᱟᱱ ᱨᱮ ᱞᱟᱵᱷ ᱦᱚᱸ ᱧᱟᱢᱚᱜᱼᱟ ᱥᱮ ᱠᱷᱮᱛᱤᱜ ᱠᱟᱱᱟ, ᱟᱨ ᱚᱱᱟ ᱠᱚ ᱤᱫᱤ ᱠᱟᱛᱮᱫ ᱥᱚᱢᱯᱩᱨᱱᱚ ᱠᱟᱛᱷᱟ ᱵᱚᱱ ᱨᱚᱯᱚᱲᱟ ᱩᱱᱤ ᱪᱟᱹᱥᱤ ᱥᱟᱞᱟᱜ᱾ ᱫᱮᱞᱟ, ᱩᱱᱤ ᱪᱟᱹᱥᱤ ᱥᱟᱶ ᱥᱤᱫᱷᱟᱹ ᱥᱚᱲᱚᱠ ᱵᱚᱱ ᱠᱟᱛᱷᱟᱜᱼᱟ ᱵᱚᱱ᱾ ᱡᱚᱦᱟᱨ ᱜᱮ ᱵᱚᱭᱦᱟ᱾ ᱦᱮᱸ, ᱡᱚᱦᱟᱨ᱾ ᱟᱨ ᱪᱮᱫ ᱞᱮᱠᱟ ᱢᱮᱱᱟᱢᱟ? ᱦᱚᱸ, ᱱᱟᱯᱟᱭ ᱜᱮ ᱱᱤᱛ ᱠᱟᱨ ᱵᱚᱨᱛᱚᱢᱟᱱ᱾ ᱱᱟᱯᱟᱭ ᱜᱮ? ᱦᱚᱸ, ᱱᱟᱯᱟᱭ ᱜᱮ᱾ ᱟᱨ ᱱᱚᱰᱮᱧ ᱦᱮᱡ ᱟᱠᱟᱱᱟ ᱡᱮ ᱟᱹᱵᱤᱱᱟᱜ ᱵᱟᱲᱜᱮ ᱧᱮᱞ ᱠᱮᱜ ᱟᱹᱧ ᱡᱮᱛᱮ ᱵᱮᱲᱮ, ᱟᱨ ᱚᱱᱟ ᱠᱷᱟᱹᱛᱤᱨ ᱛᱮ ᱟᱹᱵᱤᱱ ᱥᱟᱞᱟᱜ ᱧᱟᱯᱟᱢᱚᱜ ᱞᱟᱹᱜᱤᱫ ᱤᱧ ᱪᱟᱦᱟᱣ ᱠᱮᱜᱼᱟ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱟᱵᱚᱨᱮᱱ ᱚᱰᱤᱭᱮᱱᱥ ᱠᱚ ᱡᱟᱦᱟᱸ ᱠᱚ ᱧᱮᱞᱮᱜᱼᱟ, ᱩᱱᱠᱩ ᱠᱚ ᱡᱟᱛᱮ ᱟᱨ ᱛᱩᱲᱤ ᱪᱟᱥ ᱤᱫᱤ ᱠᱟᱛᱮᱫ ᱥᱚᱢᱯᱩᱨᱱᱚ ᱠᱟᱛᱷᱟ ᱠᱚ ᱵᱟᱲᱟᱭ ᱫᱟᱲᱮᱭᱟᱜ ᱞᱟᱹᱜᱤᱫ ᱛᱮ ᱤᱧ ᱱᱚᱣᱟ ᱵᱷᱤᱰᱤᱭᱳᱧ ᱨᱤᱠᱩᱭᱮᱥᱴ ᱟᱠᱟᱫ ᱵᱤᱱᱟ ᱟᱹᱵᱤᱱ ᱛᱮᱭᱟᱨ ᱞᱟᱹᱜᱤᱫ᱾ ᱟᱨ ᱚᱱᱟ ᱠᱷᱟᱹᱛᱤᱨ ᱛᱮ ᱱᱚᱣᱟ ᱵᱚᱱ ᱠᱟᱛᱷᱟᱭᱟ ᱛᱮᱦᱮᱧ ᱡᱮ ᱛᱩᱲᱤ ᱱᱚᱣᱟ ᱟᱹᱵᱤᱱ ᱜᱮᱵᱤᱱ ᱪᱟᱥ ᱟᱠᱟᱫᱼᱟ? ᱦᱚᱸ, ᱟᱹᱞᱤᱧ ᱜᱮᱞᱤᱧ ᱪᱟᱥ ᱟᱠᱟᱫᱼᱟ᱾ ᱟᱪᱪᱷᱟ, ᱱᱚᱣᱟ ᱛᱩᱲᱤ ᱚᱠᱟ ᱥᱚᱢᱚᱭ ᱵᱤᱱ ᱮᱨ ᱞᱮᱜᱼᱟ? ᱱᱚᱣᱟ ᱫᱚ ᱢᱟᱱᱮ ᱟᱵᱚ ᱥᱟᱱᱛᱟᱲ ᱛᱮᱢᱟ ᱱᱟᱦᱟᱜ ᱩᱱᱟᱹᱝ ᱵᱟᱹᱞᱤᱧ ᱵᱟᱰᱟᱭᱟ᱾ ᱟᱪᱪᱷᱟ᱾ ᱮᱱᱛᱮ ᱨᱮᱦᱚᱸ ᱢᱟᱱᱮ ᱟᱵᱚ ᱱᱩᱭ ᱱᱚᱵᱷᱮᱢᱵᱚᱨ ᱢᱟᱥ ᱞᱟᱥ ᱞᱟᱥ ᱛᱮ ᱱᱚᱣᱟ ᱫᱚᱞᱤᱧ ᱮᱨ ᱞᱮᱜᱼᱟ᱾ ᱟᱪᱪᱷᱟ, ᱟᱨ ᱱᱚᱵᱷᱮᱢᱵᱚᱨ ᱞᱟᱥ ᱠᱚᱛᱮ? ᱦᱚᱸ, ᱞᱟᱥ ᱞᱟᱥ ᱜᱮᱞᱤᱧ ᱮᱨ ᱟᱠᱟᱫᱟ᱾ ᱟᱪᱪᱷᱟ, ᱛᱟᱦᱚᱞᱮ ᱠᱷᱟᱱ ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, 2 ᱪᱟᱸᱫᱚ ᱦᱩᱭᱩᱜ ᱠᱟᱱᱟ᱾ ᱦᱩᱭᱩᱜ ᱠᱟᱱᱟ᱾ ᱟᱨ 2 ᱪᱟᱸᱫᱚ ᱵᱷᱤᱛᱤᱨ ᱨᱮ ᱧᱮᱞ ᱫᱟᱲᱮᱭᱟᱜ ᱠᱟᱱᱟ ᱵᱚᱱ ᱛᱩᱲᱤ ᱚᱠᱟ ᱞᱮᱠᱟ ᱡᱚ ᱠᱟᱱᱟ᱾ ᱡᱚ ᱠᱟᱱᱟ᱾ ᱛᱟᱯᱚᱨᱮ ᱱᱚᱣᱟ ᱯᱳᱭᱞᱳ ᱡᱩᱫᱤ ᱠᱟᱛᱷᱟᱭᱟ, ᱮᱨ ᱞᱮᱜᱼᱟ ᱵᱤᱱ ᱡᱮᱛᱮ ᱵᱮᱲᱮ, ᱦᱚᱸ᱾ ᱩᱱ ᱥᱚᱢᱚᱭ ᱟᱨ ᱪᱮᱫ ᱠᱚᱵᱤᱱ ᱞᱟᱜᱟᱣ ᱞᱮᱜᱼᱟ? ᱠᱷᱚᱛ, ᱥᱟᱨ? ᱞᱟᱜᱟᱣ ᱫᱚ ᱚᱱᱠᱟ ᱫᱚ ᱥᱟᱨ ᱫᱚ ᱵᱟᱹᱞᱤᱧ ᱞᱟᱜᱟᱣ ᱟᱠᱟᱫ ᱛᱟᱦᱮᱸᱫ᱾ ᱠᱷᱚᱛ ᱞᱤᱧ ᱞᱟᱜᱟᱣ ᱞᱮᱫ ᱛᱟᱦᱮᱸᱫ᱾ ᱟᱪᱪᱷᱟ, ᱠᱷᱚᱛ ᱜᱮ, ᱦᱮᱸ? ᱦᱚᱸ, ᱠᱷᱚᱛ ᱜᱮᱞᱤᱧ ᱞᱟᱜᱟᱣ ᱟᱠᱟᱫ ᱛᱟᱦᱮᱸᱫ᱾ ᱟᱪᱪᱷᱟ, ᱟᱨ ᱤᱱᱟᱹ ᱯᱚᱨᱮ ᱛᱤᱱᱟᱹᱜ ᱫᱤᱱ ᱵᱷᱤᱛᱤᱨ ᱨᱮ ᱮᱨ ᱚᱢᱚᱱ ᱠᱟᱛᱮ ᱥᱟᱨ ᱵᱤᱱ ᱮᱢᱟᱫᱼᱟ? ᱚᱱᱠᱟ ᱫᱚ ᱢᱟᱱᱮ ᱟᱹᱞᱤᱧ ᱢᱟ ᱵᱟᱹᱞᱤᱧ ᱴᱷᱤᱠ ᱠᱟᱜᱼᱟ, ᱮᱱᱛᱮ ᱨᱮᱦᱚᱸ ᱚᱱᱩᱢᱟᱱᱤᱠ ᱞᱤᱧ ᱯᱚᱨᱚᱠᱮᱜᱼᱟ᱾ ᱢᱟᱱᱮ 1 ᱪᱟᱸᱫᱚ ᱜᱟᱱ ᱯᱚᱨᱮ ᱞᱤᱧ ᱮᱢ ᱟᱠᱟᱫ ᱛᱟᱦᱮᱸᱫ ᱥᱟᱨ᱾ ᱟᱨ ᱪᱮᱫ ᱪᱮᱫ ᱥᱟᱨ ᱵᱤᱱ ᱮᱢᱟᱫ ᱛᱟᱦᱮᱸᱫ? ᱥᱟᱨ ᱞᱤᱧ ᱮᱢᱟᱫ ᱛᱟᱦᱮᱸᱫ ᱜᱩᱨᱢᱚᱨ ᱟᱨ ᱱᱚᱣᱟ ᱤᱭᱩᱨᱤᱭᱟᱹ ᱥᱟᱨ᱾ ᱢᱮᱥᱟ ᱟᱛᱮᱫ? ᱦᱚᱸ, ᱢᱮᱥᱟ ᱠᱟᱛᱮ ᱚᱱᱟ ᱞᱤᱧ ᱮᱢ ᱞᱮᱜᱼᱟ᱾ ᱟᱪᱪᱷᱟ᱾ ᱟᱨ ᱥᱯᱨᱮ ᱠᱚ ᱵᱟᱹᱵᱤᱱ ᱥᱯᱨᱮ ᱟᱠᱟᱫᱼᱟ? ᱥᱯᱨᱮ ᱫᱚ ᱡᱚᱠᱷᱚᱱ ᱚᱱᱟ ᱞᱤᱧ ᱮᱢ ᱠᱮᱜᱼᱟ ᱢᱟᱲᱟᱝ, ᱤᱱᱟᱹ ᱯᱚᱨᱮ ᱫᱟᱨᱮ ᱦᱟᱨᱟᱭᱮᱱᱟ᱾ ᱤᱱᱟᱹ ᱯᱚᱨᱮ ᱥᱯᱨᱮ ᱦᱚᱸ ᱵᱟᱹᱞᱤᱧ ᱥᱯᱨᱮ ᱞᱮᱜᱼᱟ, ᱪᱮᱫ ᱦᱚᱸ ᱵᱟᱝᱟ᱾ ᱫᱟᱨᱮ ᱦᱟᱨᱟᱭᱮᱱᱟ, ᱡᱚᱠᱷᱚᱱ ᱜᱮ ᱵᱟᱦᱟ ᱮᱛᱚᱦᱚᱵ ᱮᱱᱟ, ᱩᱱ ᱥᱚᱢᱚᱭ ᱟᱫᱚ ᱥᱯᱨᱮ ᱠᱮᱜᱼᱟ ᱞᱤᱧ, ᱢᱟᱱᱮ ᱟᱵᱚ ᱱᱩᱠᱩ ᱱᱟᱦᱟᱜ ᱛᱤᱡᱩ ᱠᱚ ᱟᱞᱚ ᱞᱟᱜᱟᱜ ᱵᱟᱠᱷᱨᱟ᱾ ᱟᱪᱪᱷᱟ᱾ ᱦᱳᱭ᱾ ᱟᱨ ᱵᱤᱥᱮᱥ ᱠᱟᱭᱛᱮ ᱱᱚᱣᱟ ᱛᱩᱲᱤ ᱨᱮ ᱧᱮᱞᱟᱵᱚᱱ ᱡᱩᱫᱤ ᱠᱟᱹᱴᱤᱡ ᱠᱟᱹᱴᱤᱡ ᱨᱮᱜᱮ ᱟᱫᱷᱟᱱ ᱱᱤᱱᱟᱹᱜ ᱩᱥᱩᱞ ᱩᱥᱩᱞ ᱦᱟᱨᱟ ᱠᱚ ᱨᱮᱜᱮ ᱢᱤᱢᱤᱫ ᱚᱠᱛᱚ ᱛᱤᱡᱩ ᱠᱚ ᱞᱟᱜᱟᱜᱼᱟ, ᱩᱱᱠᱩ ᱦᱮᱸᱫᱮ ᱛᱤᱡᱩ ᱠᱷᱩᱵ ᱥᱚᱠᱛᱚ ᱠᱚ ᱞᱟᱜᱟᱜᱼᱟ᱾ ᱡᱩᱫᱤ ᱦᱮᱸᱫᱮ ᱛᱤᱡᱩ ᱵᱟᱢ ᱞᱟᱜᱟᱣ ᱠᱟᱱᱟ ᱠᱚ, ᱵᱟᱢ ᱥᱯᱨᱮ ᱠᱟᱜᱼᱟ ᱟᱨ ᱩᱱ ᱥᱚᱢᱚᱭ, ᱛᱚᱵᱮ ᱠᱷᱟᱱ ᱫᱚ ᱯᱩᱨᱟᱹ ᱠᱚ ᱡᱚᱢ ᱪᱟᱵᱟᱭᱟ ᱮᱠᱫᱚᱢ᱾ ᱫᱟᱨᱮ ᱦᱚᱸ ᱥᱟᱠᱟᱢ ᱠᱚ, ᱫᱟᱨᱮ ᱠᱚ ᱡᱚᱛᱚ ᱠᱚ ᱪᱟᱵᱟᱭᱟᱠᱚ᱾ ᱟᱫᱚ ᱱᱚᱣᱟ ᱨᱮᱫᱚ ᱢᱟᱱᱮ ᱵᱟᱠᱚ ᱞᱟᱜᱟᱣ ᱟᱠᱟᱱ ᱛᱟᱦᱮᱸᱫ᱾ ᱟᱪᱪᱷᱟ᱾ ᱵᱟᱰᱟᱭ ᱜᱮᱭᱟᱞᱤᱧ ᱚᱱᱟ ᱮᱢ ᱦᱩᱭᱩᱜᱼᱟ, ᱟᱫᱚ ᱵᱟᱠᱚ ᱞᱟᱜᱟᱣ ᱞᱮᱱ ᱠᱷᱟᱹᱛᱤᱨ ᱛᱮ ᱵᱟᱹᱞᱤᱧ ᱮᱢ ᱟᱠᱟᱫ ᱛᱟᱦᱮᱸᱫ᱾ ᱟᱫᱚ ᱢᱤᱫ ᱫᱷᱟᱣ ᱨᱮ ᱟᱹᱞᱤᱧ ᱫᱟᱱᱟ ᱯᱮᱨᱮᱡᱚᱜ ᱵᱟᱠᱷᱨᱟ ᱠᱚ ᱢᱤᱫ ᱫᱷᱟᱣ ᱞᱤᱧ ᱮᱢ ᱠᱮᱜᱼᱟ, ᱟᱨ ᱞᱟᱜᱟᱣ ᱞᱮᱱᱠᱷᱟᱱ ᱠᱚ ᱛᱤᱡᱩ ᱩᱛᱠᱟᱹᱢ ᱞᱤᱧ ᱞᱟᱜᱟᱣ ᱠᱮᱜᱮᱭᱟ᱾ ᱟᱫᱚ ᱵᱟᱠᱚ ᱞᱟᱜᱟᱣ ᱟᱠᱟᱱ ᱛᱟᱦᱮᱸᱫ ᱩᱱᱠᱩ ᱛᱤᱡᱩ, ᱚᱱᱟ ᱠᱷᱟᱹᱛᱤᱨ ᱵᱟᱹᱞᱤᱧ ᱥᱯᱨᱮ ᱞᱮᱜᱼᱟ ᱩᱱ ᱥᱚᱢᱚᱭ ᱫᱚ᱾ ᱟᱪᱪᱷᱟ᱾ ᱟᱨ ᱢᱚᱴᱟᱢᱩᱴᱤ ᱟᱨ ᱛᱤᱱᱟᱹᱜ ᱫᱤᱱ ᱯᱚᱨᱮ ᱠᱷᱟᱱ ᱜᱮ ᱚᱢᱚ ᱜᱟᱱᱚᱜᱼᱟ ᱱᱚᱣᱟ? ᱱᱚᱣᱟ ᱯᱚᱨᱚᱵᱚᱜ ᱠᱟᱱᱟ ᱱᱟᱦᱟᱜ, ᱢᱟᱱᱮ ᱟᱨ ᱢᱤᱫ ᱪᱟᱸᱫᱚ ᱠᱤ ᱢᱤᱫ ᱪᱟᱸᱫᱚ ᱦᱚᱸ ᱵᱟᱭ ᱞᱟᱜᱟᱜ ᱪᱮᱫ ᱪᱚ ᱱᱟᱦᱟᱜ, ᱱᱚᱣᱟ ᱢᱟ ᱱᱚᱜᱼᱚᱭ ᱫᱟᱱᱟ ᱯᱮᱨᱮᱡ ᱦᱮᱡ ᱟᱠᱟᱱᱟ᱾ ᱟᱪᱪᱷᱟ᱾ ᱟᱨ ᱱᱚᱣᱟ ᱟᱨ ᱛᱤᱱᱟᱹᱜ ᱫᱤᱱ? ᱢᱚᱴᱟᱢᱩᱴᱤ 15 ᱠᱤ ᱦᱚᱸ ᱢᱤᱫ ᱪᱟᱸᱫᱚ ᱜᱮᱵᱚᱱ ᱥᱟᱵᱟ᱾ ᱢᱤᱫ ᱪᱟᱸᱫᱚ ᱞᱮᱠᱟ ᱜᱮ᱾ ᱦᱚᱸ, ᱢᱤᱫ ᱴᱳᱴᱟᱞ ᱪᱟᱸᱫᱚ ᱨᱮ ᱵᱚᱱ ᱥᱟᱵᱟ᱾ 3 ᱪᱟᱸᱫᱚ ᱞᱮᱠᱟ ᱥᱚᱢᱚᱭ ᱞᱟᱜᱟᱜᱼᱟ᱾ ᱥᱚᱢᱚᱭ ᱞᱟᱜᱟᱜ ᱠᱟᱱᱟ᱾ ᱟᱵᱚ ᱥᱟᱱᱛᱟᱲ ᱦᱚᱯᱚᱱ ᱢᱟ ᱚᱫᱷᱤᱠᱟᱝᱥᱚ ᱵᱟᱵᱚᱱ ᱪᱟᱥᱟ ᱱᱮᱛᱟᱨ᱾ ᱵᱟᱵᱚᱱ ᱪᱟᱥᱟ, ᱟᱨ ᱪᱟᱥᱮᱫ ᱨᱮᱦᱚᱸ ᱵᱚᱱ ᱱᱚᱜᱼᱚᱭ ᱞᱮᱴ ᱨᱮᱵᱚᱱ ᱪᱟᱥᱮᱫᱼᱟ᱾ ᱦᱳᱭ᱾ ᱟᱨ ᱵᱤᱵᱷᱤᱱᱱᱚ ᱯᱨᱚᱠᱟᱨ ᱥᱚᱢᱚᱥᱥᱟ ᱡᱮᱛᱮ ᱵᱮᱲᱮ ᱧᱮᱞᱚᱜᱼᱟ, ᱪᱤᱱᱛᱤ, ᱵᱟᱵᱚᱱ ᱠᱮᱭᱟᱨᱟ, ᱦᱩᱰᱤᱧ ᱦᱩᱰᱤᱧ ᱨᱮᱜᱮ ᱵᱟᱦᱟᱜᱼᱟ ᱟᱫᱷᱟᱱ ᱛᱩᱲᱤ ᱠᱚ, ᱟᱨ ᱛᱤᱡᱩ ᱠᱚᱠᱚ ᱥᱟᱵᱟ, ᱥᱯᱨᱮ ᱦᱚᱸ ᱵᱟᱵᱚᱱ ᱥᱯᱨᱮ ᱦᱚᱫᱟ, ᱡᱟ ᱯᱷᱚᱞ ᱨᱮ ᱪᱟᱹᱥᱤ ᱪᱤᱠᱟᱹ ᱟᱠᱚ, ᱠᱷᱮᱛᱤᱜ ᱟᱠᱚ, ᱞᱚᱥ ᱨᱮᱠᱚ ᱧᱩᱨᱩᱜ ᱢᱟᱱᱮ ᱟᱠᱚ᱾ ᱟᱫᱚ ᱵᱟᱵᱚᱱ ᱚᱢᱚᱱ ᱫᱟᱲᱮᱭᱟᱜᱼᱟ᱾ ᱟᱨ ᱟᱹᱰᱤ ᱜᱟᱱ ᱧᱮᱞ ᱟᱠᱟᱫ ᱠᱚᱣᱟ ᱪᱟᱹᱥᱤ ᱢᱤᱫᱴᱟᱝ ᱵᱟᱨᱭᱟ ᱠᱚ ᱮᱨ ᱵᱟᱲᱟ ᱟᱠᱟᱫ ᱜᱮᱭᱟ, ᱩᱱᱠᱩ ᱦᱩᱰᱤᱧ ᱦᱩᱰᱤᱧ ᱠᱟᱹᱴᱤᱡ ᱠᱟᱹᱴᱤᱡ ᱨᱮᱜᱮ ᱵᱟᱦᱟ ᱦᱚᱪᱚ ᱟᱠᱟᱫ ᱠᱚ᱾ ᱚᱱᱟ ᱫᱚ ᱪᱮᱫ ᱨᱮᱭᱟᱜ ᱚᱵᱷᱟᱵ? ᱚᱱᱟ ᱫᱚ ᱚᱵᱷᱟᱵ ᱦᱩᱭᱩᱜ ᱠᱟᱱᱟ ᱪᱮᱫ ᱨᱮᱱᱟᱜ? ᱟᱵᱚ ᱢᱟᱱᱮ ᱵᱟᱵᱚᱱ ᱠᱮᱭᱟᱨᱟᱜ ᱠᱟᱱᱟ᱾ ᱟᱪᱪᱷᱟ᱾ ᱢᱟᱱᱮ ᱛᱤᱱ ᱥᱚᱢᱚᱭ ᱥᱟᱨ ᱵᱚᱱ ᱞᱟᱜᱟᱣᱟᱜᱼᱟ, ᱟᱨ ᱚᱠᱟᱨᱮ ᱟᱵᱚ ᱠᱷᱚᱛ ᱠᱚᱢ ᱛᱟᱦᱮᱱᱟ, ᱢᱟᱱᱮ ᱠᱚᱢ ᱥᱮ ᱠᱚᱢ ᱠᱷᱚᱛ ᱡᱩᱫᱤ ᱠᱚᱢ ᱛᱟᱦᱮᱱ ᱛᱟᱵᱚᱱᱟ, ᱥᱟᱨ ᱛᱮ ᱨᱮᱦᱚᱸ ᱵᱚᱱ ᱨᱟᱠᱟᱵᱮᱜᱼᱟ᱾ ᱟᱨ ᱚᱱᱟ ᱫᱚ ᱡᱩᱫᱤ ᱵᱟᱢ ᱠᱮᱭᱟᱨᱟᱜᱼᱟ, ᱛᱚᱵᱮ ᱠᱷᱟᱱ ᱫᱚ ᱚᱱᱟ ᱫᱚᱥᱟ ᱦᱩᱭᱩᱜ ᱠᱟᱱ ᱛᱟᱵᱚᱱᱟ᱾ ᱟᱪᱪᱷᱟ᱾ ᱟᱵᱚ ᱡᱩᱫᱤ ᱵᱚᱱ ᱰᱷᱤᱞᱟᱹᱢᱤ᱾ ᱩᱱᱠᱩ ᱠᱚ ᱡᱟᱦᱟᱸ ᱫᱚ ᱥᱚᱢᱚᱭ ᱨᱮ ᱥᱟᱨ ᱮᱢ ᱠᱟᱛᱷᱟ, ᱵᱟᱝ, ᱡᱮᱢᱛᱤ ᱥᱤᱭᱳᱜ ᱥᱚᱢᱚᱭ ᱨᱮ ᱠᱷᱚᱛ ᱮᱢ ᱫᱚᱨᱠᱟᱨ ᱠᱟᱱᱟ, ᱮᱢ ᱫᱚᱨᱠᱟᱨ ᱚᱱᱟ ᱠᱚ ᱵᱟᱠᱚ ᱮᱢ ᱠᱟᱜ ᱠᱟᱨᱚᱱ ᱛᱮᱜᱮ ᱚᱱᱠᱟᱜ ᱠᱟᱱᱟ᱾ ᱚᱱᱠᱟ ᱦᱩᱭᱩᱜ ᱠᱟᱱᱟ᱾ ᱟᱪᱪᱷᱟ᱾ ᱟᱫᱚ ᱟᱵᱚ ᱢᱟᱱᱮ ᱥᱟᱱᱛᱟᱲ ᱢᱟ ᱛᱟᱭᱚᱢ ᱨᱮᱜᱮ ᱵᱚᱱ ᱛᱟᱦᱮᱱ ᱠᱟᱱᱟ᱾ ᱠᱟᱛᱷᱟ ᱦᱩᱭᱩᱜ ᱠᱟᱱᱟ, ᱢᱟᱱᱮ ᱚᱱᱟ ᱫᱚ ᱚᱠᱟ ᱴᱟᱭᱤᱢ ᱨᱮ ᱚᱠᱟ ᱮᱢ ᱫᱚᱨᱠᱟᱨ, ᱚᱱᱟ ᱡᱩᱫᱤ ᱵᱚᱱ ᱮᱢᱚᱜᱼᱟ, ᱢᱟᱱᱮ ᱟᱵᱚ ᱴᱷᱤᱠ ᱚᱢᱚᱲᱚ ᱦᱚᱸᱵᱚᱱ ᱧᱟᱢᱟ, ᱟᱨ ᱢᱟᱱᱮ ᱟᱵᱚ ᱡᱤᱱᱤᱥ ᱦᱚᱸ ᱵᱮᱥ ᱦᱩᱭᱩᱜ ᱛᱟᱵᱚᱱᱟ᱾ ᱦᱳᱭ᱾ ᱟᱨ ᱢᱚᱴᱟᱢᱩᱴᱤ ᱱᱚᱣᱟ 2 ᱢᱟᱥ ᱦᱩᱭᱩᱜ ᱠᱟᱱᱟ, ᱟᱨ ᱧᱮᱞ ᱫᱟᱲᱮᱭᱟᱜ ᱠᱟᱱᱟ ᱵᱚᱱ ᱛᱩᱲᱤ, ᱱᱚᱛᱮ ᱫᱮᱠᱷᱟᱣ ᱧᱚᱜ ᱢᱮ ᱠᱟᱹᱴᱤᱡ, ᱚᱠᱟ ᱞᱮᱠᱟ ᱡᱚ ᱠᱟᱱᱟ᱾ ᱟᱨ ᱱᱚᱣᱟ ᱫᱚ ᱥᱤᱝᱜᱮᱞ ᱫᱟᱨᱮ ᱜᱮ ᱠᱟᱱᱟ, ᱪᱮᱛᱟᱱ ᱨᱮ ᱯᱷᱮᱝᱲᱟ ᱵᱟᱲᱟ ᱟᱠᱟᱱᱟ ᱢᱤᱫ ᱵᱟᱨ, ᱠᱤᱱᱛᱩ ᱡᱚ ᱠᱟᱱᱟ ᱡᱮ ᱵᱷᱚᱨᱯᱩᱨ ᱡᱚ ᱠᱟᱱᱟ, ᱮᱠᱫᱚᱢ ᱢᱚᱴᱟ ᱢᱚᱴᱟ ᱫᱟᱱᱟ᱾ ᱱᱚᱣᱟ ᱠᱚ ᱧᱮᱞ ᱫᱟᱲᱮᱭᱟᱜ ᱠᱟᱱᱟ ᱵᱚᱱ, ᱮᱠᱫᱚᱢ ᱰᱷᱟᱢᱵᱚ ᱰᱷᱟᱢᱵᱚ ᱠᱟᱱᱟ᱾ ᱟᱨ ᱵᱤᱥᱮᱥ ᱪᱚᱨᱪᱟ ᱫᱚ ᱱᱚᱣᱟ ᱜᱮ ᱦᱩᱭᱩᱜ ᱠᱟᱱᱟ, ᱱᱚᱣᱟ ᱛᱩᱲᱤ ᱡᱟᱦᱟᱸᱭ ᱧᱮᱞ ᱞᱮᱠᱷᱟᱱ ᱫᱚ ᱟᱡ ᱮ ᱵᱟᱲᱟᱭ ᱫᱟᱲᱮᱭᱟᱜᱼᱟ ᱡᱮ ᱱᱚᱰᱮ ᱫᱚ ᱠᱷᱚᱛᱩᱣᱟ ᱡᱟᱭᱜᱟ ᱠᱟᱱᱟ, ᱡᱮᱦᱮᱛᱩ ᱱᱚᱰᱮ ᱠᱷᱚᱛ ᱠᱚ ᱜᱤᱰᱤ ᱵᱟᱲᱟᱭ ᱜᱮ ᱛᱟᱦᱮᱸᱫ᱾ ᱟᱨ ᱥᱟᱨ ᱫᱚ ᱠᱚᱢ ᱯᱚᱨᱤᱢᱟᱱ ᱨᱮᱜᱮ ᱠᱤᱱ ᱞᱟᱜᱟᱣ ᱟᱠᱟᱫᱼᱟ, ᱠᱤᱱᱛᱩ ᱠᱷᱚᱛ ᱜᱮ ᱡᱟᱹᱥᱛᱤ ᱫᱚᱭ ᱠᱟᱹᱢᱤ ᱟᱠᱟᱫᱼᱟ ᱢᱚᱱᱮ ᱦᱚᱭ᱾ ᱛᱚ ᱱᱚᱣᱟ ᱛᱟᱦᱮᱸ ᱞᱮᱱᱟ ᱪᱟᱹᱥᱤ ᱥᱟᱞᱟᱜ ᱟᱵᱚ ᱥᱤᱫᱷᱟᱹ ᱥᱚᱲᱚᱠ ᱵᱚᱱ ᱠᱟᱛᱷᱟᱜ ᱠᱟᱱ ᱛᱟᱦᱮᱸᱫ᱾ ᱟᱨ ᱱᱚᱣᱟ ᱛᱩᱲᱤ ᱪᱟᱥ ᱨᱮ ᱡᱟᱹᱥᱛᱤ ᱯᱚᱨᱤᱥᱨᱚᱢ ᱫᱚ ᱵᱟᱹᱱᱩᱜ ᱟᱠᱟᱫᱼᱟ᱾ ᱟᱪᱪᱷᱟ, ᱱᱚᱣᱟ ᱛᱤᱱᱟᱹᱜ ᱢᱟᱨᱟᱝ ᱜᱟᱱ ᱡᱟᱭᱜᱟ ᱨᱮᱵᱤᱱ ᱪᱟᱥ ᱟᱠᱟᱫᱼᱟ? ᱱᱚᱣᱟ ᱟᱹᱞᱤᱧ ᱞᱤᱧ ᱪᱟᱥ ᱟᱠᱟᱫᱼᱟ, ᱱᱚᱰᱮ ᱢᱟ ᱱᱤᱱ ᱢᱟᱨᱟᱝ ᱢᱮᱱᱟᱜᱼᱟ᱾ ᱦᱮᱸ᱾ ᱟᱨ ᱦᱟᱱᱟ ᱞᱟᱛᱟᱨ ᱥᱮᱱ ᱨᱮ ᱢᱮᱱᱟᱜᱼᱟ, ᱢᱟᱱᱮ ᱢᱚᱴᱟᱢᱩᱴᱤ 1 ᱵᱤᱜᱷᱟᱹ ᱜᱟᱱ ᱞᱤᱧ ᱪᱟᱥ ᱟᱠᱟᱫᱼᱟ᱾ ᱟᱪᱪᱷᱟ, ᱛᱩᱲᱤ ᱪᱟᱥ ᱠᱟᱛᱮᱫ ᱟᱨ ᱞᱚᱥ ᱞᱮᱠᱟ ᱵᱤᱱ ᱵᱩᱡᱷᱟᱹᱣᱮᱫᱼᱟ ᱥᱮ ᱞᱟᱵᱷ ᱞᱮᱠᱟ ᱵᱤᱱ ᱵᱩᱡᱷᱟᱹᱣᱮᱫᱼᱟ? ᱞᱚᱥ ᱞᱮᱠᱟ ᱡᱩᱫᱤ ᱞᱤᱧ ᱵᱩᱡᱷᱟᱹᱣ ᱠᱮᱭᱟ, ᱵᱟᱹᱞᱤᱧ ᱪᱟᱥ ᱠᱮᱭᱟ᱾ ᱦᱮᱸ᱾ ᱠᱤᱱᱛᱩ ᱢᱟᱱᱮ ᱡᱟᱦᱟᱸ ᱞᱤᱧ ᱪᱟᱥ ᱟᱠᱟᱫᱼᱟ, ᱟᱪᱪᱷᱟ᱾ ᱛᱤᱱᱟᱹᱝ ᱢᱚᱴᱟᱢᱩᱴᱤ ᱟᱹᱞᱤᱧ ᱢᱟ ᱪᱮᱫ ᱞᱮᱠᱟ ᱞᱤᱧ ᱦᱩᱭ ᱦᱚᱪᱚᱭᱮᱫᱼᱟ, ᱵᱟᱹᱞᱤᱧ ᱦᱩᱭ ᱦᱚᱪᱚᱭᱮᱫᱼᱟ, ᱚᱱᱟ ᱢᱟ ᱟᱹᱞᱤᱧ ᱵᱟᱹᱞᱤᱧ ᱵᱟᱲᱟᱭᱟ, ᱠᱤᱱᱛᱩ ᱢᱟᱱᱮ ᱫᱩᱭ ᱜᱩᱱ ᱜᱟᱱ ᱞᱟᱵᱷ ᱞᱮᱠᱟ ᱞᱤᱧ ᱵᱩᱡᱷᱟᱹᱣᱮᱫᱼᱟ᱾ ᱟᱪᱪᱷᱟ᱾ ᱚᱱᱟ ᱠᱷᱟᱹᱛᱤᱨ ᱱᱤᱛ ᱨᱮᱦᱚᱸ ᱞᱤᱧ ᱪᱟᱥᱮᱫ ᱜᱮᱭᱟ᱾ ᱟᱨ ᱱᱚᱜᱼᱚᱭ ᱱᱤᱛ ᱨᱮᱦᱚᱸ ᱢᱮᱱᱟᱜ ᱜᱮᱛᱟᱞᱤᱧᱟ᱾ ᱟᱪᱪᱷᱟ, ᱱᱚᱜᱼᱚᱭ ᱡᱟᱦᱟᱸ ᱧᱮᱞᱚᱜ ᱠᱟᱱᱟ, ᱚᱵᱚᱥᱥᱚ ᱫᱩᱭ ᱜᱩᱱ ᱜᱟᱱ ᱠᱤᱱ ᱧᱟᱢᱟ, ᱚᱱᱟ ᱠᱷᱚᱱᱟᱜ ᱦᱚᱸ ᱡᱟᱹᱥᱛᱤ ᱯᱚᱨᱤᱢᱟᱱ ᱨᱮᱜᱮ ᱠᱤᱱ ᱧᱟᱢᱟ᱾ ᱡᱟᱦᱟᱸ ᱡᱚ ᱧᱮᱞᱚᱜ ᱠᱟᱱᱟ ᱥᱮ, ᱚᱱᱟ ᱨᱮᱜᱮ ᱵᱟᱲᱟᱭ ᱧᱟᱢᱚᱜ ᱠᱟᱱᱟ᱾ ᱛᱚ ᱱᱚᱣᱟ ᱛᱟᱦᱮᱸ ᱞᱮᱱᱟ ᱪᱟᱹᱥᱤ ᱥᱟᱞᱟᱜ ᱥᱤᱫᱷᱟᱹ ᱥᱚᱲᱚᱠ ᱠᱟᱛᱷᱟ ᱟᱵᱚ ᱵᱚᱱ ᱟᱞᱳᱪᱚᱱᱟ ᱠᱮᱜᱼᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱨᱮ ᱡᱟᱦᱟᱸᱭ ᱠᱚ ᱡᱚᱲᱟᱣ ᱢᱮᱱᱟᱜ ᱵᱚᱱᱟ, ᱱᱚᱝᱠᱟ ᱜᱮ ᱥᱟᱯᱳᱨᱴ ᱤᱢᱟᱹᱧ ᱛᱟᱵᱚᱱ ᱯᱮ᱾ ᱟᱨ ᱱᱤᱛᱚᱜ ᱫᱷᱟᱹᱵᱤᱡ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱮ ᱥᱟᱯᱳᱨᱴᱤᱧ ᱛᱟᱵᱚᱱ ᱯᱮ᱾ ᱟᱨ ᱠᱚᱢᱮᱱᱴ ᱚᱯᱥᱚᱱ ᱦᱚᱸ ᱠᱷᱟᱹᱞᱤ ᱜᱮᱭᱟ, ᱠᱚᱢᱮᱱᱴ ᱛᱟᱵᱚᱱ ᱯᱮ ᱱᱤᱥᱪᱚᱭ, ᱠᱚᱢᱮᱱᱴ ᱠᱟᱛᱮ ᱯᱮ ᱵᱟᱲᱟᱭ ᱦᱚᱪᱚᱭ ᱛᱟᱵᱚᱱᱟ ᱟᱯᱮᱭᱟᱜ ᱚᱯᱤᱱᱤᱭᱚᱱ ᱪᱮᱫ᱾ ᱟᱨ ᱱᱚᱣᱟ ᱢᱟ ᱥᱤᱫᱷᱟᱹ ᱥᱚᱲᱚᱠ ᱦᱩᱰᱤᱧ ᱟᱞᱳᱪᱚᱱᱟ ᱛᱟᱦᱮᱸ ᱞᱮᱱᱟ ᱢᱤᱫᱴᱟᱝ ᱪᱟᱹᱥᱤ ᱥᱟᱞᱟᱜ, ᱟᱡᱟᱜ ᱵᱟᱲᱜᱮ ᱨᱮ ᱦᱮᱡ ᱠᱟᱛᱮ ᱟᱡ ᱥᱟᱞᱟᱜ ᱜᱟᱞᱚᱪ ᱦᱩᱭᱱᱟ᱾ ᱛᱚ ᱠᱚᱢᱯᱞᱤᱴ ᱵᱷᱤᱰᱤᱭᱳ ᱡᱩᱫᱤ ᱯᱮ ᱞᱟᱹᱭᱟ, ᱛᱩᱲᱤ ᱚᱠᱟ ᱥᱚᱢᱚᱭ ᱨᱮᱠᱚ ᱪᱟᱥᱟ, ᱪᱮᱫ ᱠᱚ ᱞᱟᱜᱟᱜᱼᱟ, ᱪᱮᱫ ᱵᱟᱝᱟ, ᱛᱤᱱ ᱥᱚᱢᱚᱭ ᱨᱮ ᱪᱮᱫ ᱞᱟᱜᱟᱜᱼᱟ, ᱚᱞ ᱴᱳᱴᱟᱞ ᱵᱷᱤᱰᱤᱭᱳ ᱟᱨᱦᱚᱸᱧ ᱵᱮᱱᱟᱣᱟ᱾ ᱡᱩᱫᱤ ᱯᱮ ᱠᱚᱢᱮᱱᱴᱟ, ᱛᱟᱦᱚᱞᱮ ᱠᱷᱟᱱ ᱫᱚ ᱯᱩᱨᱟᱹ ᱥᱚᱢᱯᱩᱨᱱᱚ ᱵᱷᱤᱰᱤᱭᱳᱧ ᱛᱮᱭᱟᱨᱟ᱾ ᱚᱱᱟ ᱞᱟᱹᱜᱤᱫ ᱛᱮ ᱠᱚᱢᱮᱱᱴ ᱛᱟᱵᱚᱱ ᱯᱮ᱾